ᱠᱟᱹᱦᱱᱤ ᱨᱮᱱᱟᱜ ᱧᱩᱛᱩᱢ ᱛᱩᱞᱟᱹ ᱡᱚᱠᱷᱟ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱩᱱ ᱫᱚ ᱠᱤᱥᱠᱩ ᱥᱟᱦᱮᱵᱽ ᱮ ᱛᱟᱦᱮᱱᱟ ᱟᱹᱫᱤᱵᱟᱹᱥᱤ ᱵᱷᱟᱹᱞᱟᱹᱭ ᱵᱤᱵᱷᱟᱜᱽ ᱨᱮᱱ ᱥᱟᱦᱮᱵᱽ᱾ ᱠᱷᱚᱵᱚᱨ ᱦᱮᱡ ᱮᱱᱟ ᱵᱟᱝᱢᱟ ᱟᱜᱚᱥᱴ ᱯᱷᱩᱨᱜᱟᱹᱞ ᱢᱟᱦᱟ ᱨᱮ ᱟᱹᱫᱤᱵᱟᱹᱥᱤ ᱮᱱᱮᱡ ᱥᱮᱨᱮᱧ ᱦᱚᱸ ᱫᱤᱞᱞᱤ ᱨᱮ ᱦᱩᱭᱩᱜ ᱞᱟᱹᱜᱤᱫ᱾ ᱤᱱᱟᱹ ᱫᱟᱨᱚᱣᱟᱜ ᱢᱚᱛᱚ ᱫᱚ ᱵᱟᱝ, ᱤᱱᱟᱹ ᱡᱤᱞᱟ ᱨᱮᱱ ᱛᱩᱞᱟᱹ ᱡᱚᱠᱷᱟ ᱠᱟᱛᱮ ᱢᱤᱫ ᱮᱱᱮᱡ ᱫᱚᱞ ᱫᱤᱞᱞᱤ ᱛᱮ ᱤᱫᱤ ᱥᱮᱴᱮᱨ ᱠᱚ ᱨᱮᱭᱟᱜ ᱟᱺᱜᱤᱵᱷᱟᱨ ᱫᱚ ᱥᱟᱦᱮᱵᱽ ᱴᱷᱮᱱ ᱜᱮ ᱯᱟᱲᱟᱣ ᱮᱱᱟ᱾ ᱥᱟᱦᱮᱵᱽ ᱫᱚ ᱟᱭᱟᱜ ᱫᱤᱥᱟᱹ ᱛᱤᱭᱳᱜ ᱞᱮᱠᱟᱛᱮ ᱵᱩᱱᱤᱭᱟᱹᱫᱤ ᱢᱤᱫ ᱨᱟᱹᱥᱤ ᱟᱛᱳ ᱨᱮᱱ ᱨᱩᱥᱤᱠᱟ ᱠᱚᱭ ᱤᱫᱤ ᱠᱚᱣᱟ ᱢᱮᱱᱛᱮᱭ ᱜᱚᱴᱟ ᱴᱷᱤᱠ ᱟᱠᱟᱫᱟ᱾ ᱩᱱᱠᱩᱣᱟᱜ ᱮᱱᱮᱡ ᱥᱮᱨᱮᱧ ᱫᱚ ᱟᱭᱟᱜ ᱢᱚᱱᱮ ᱨᱮ ᱞᱟᱜᱟᱣ ᱟᱠᱟᱱᱟ᱾ ᱩᱱᱠᱩ ᱨᱮᱱ ᱢᱩᱠᱷᱤᱭᱟᱹ ᱟᱡ ᱥᱟᱶ ᱧᱮᱯᱮᱞᱚᱜ ᱞᱟᱹᱜᱤᱫ ᱮ ᱠᱷᱚᱵᱚᱨ ᱟᱠᱟᱫᱮᱭᱟ᱾ ᱢᱩᱠᱷᱤᱭᱟᱹ ᱜᱚᱢᱠᱮᱭᱟᱜ ᱦᱤᱡᱩᱜ ᱦᱚᱨ ᱛᱟᱺᱜᱤ ᱠᱟᱛᱮ ᱟᱯᱤᱥ ᱨᱮᱭ ᱫᱩᱲᱩᱵ ᱟᱠᱟᱱᱟ᱾ ᱢᱤᱫ ᱦᱟᱹᱞᱤ ᱠᱚᱲᱟ ᱞᱮᱪᱨᱮ ᱵᱟᱹᱵᱩᱭ ᱦᱮᱡ ᱥᱮᱴᱮᱨ ᱮᱱᱟ ᱚᱠᱟ ᱠᱷᱚᱱ ᱪᱚ ᱠᱷᱚᱵᱚᱨ ᱧᱟᱢ ᱠᱟᱛᱮ᱾ ᱥᱟᱶᱛᱮᱭ ᱟᱹᱜᱩ ᱫᱟᱨᱟ ᱟᱠᱟᱫ ᱛᱟᱭᱟ ᱟᱭᱟᱜ ᱥᱮᱨᱮᱧ ᱠᱮᱥᱮᱴ ᱟᱨ ᱟᱹᱰᱤ ᱞᱮᱠᱟᱱ ᱥᱟᱡᱽ ᱛᱮ ᱯᱳᱡᱽ ᱛᱮ ᱮᱱᱮᱡ ᱨᱮᱭᱟᱜ ᱯᱷᱳᱴᱳ ᱠᱚᱛᱟᱭ᱾ ᱞᱮᱪᱨᱮ ᱧᱩᱛᱩᱢ ᱫᱚ ᱩᱱᱤᱭᱟᱜ ᱪᱷᱟᱹᱴᱭᱟᱹᱨ ᱧᱩᱛᱩᱢ ᱫᱚ ᱵᱟᱝ ᱠᱟᱱᱟ᱾ ᱪᱷᱟᱹᱴᱭᱟᱹᱨ ᱧᱩᱛᱩᱢ ᱫᱚ ᱟᱹᱰᱤ ᱦᱚᱲ ᱵᱟᱲᱟᱭ ᱜᱮ ᱵᱟᱝ ᱠᱚ ᱵᱟᱰᱟᱭᱟ᱾ ᱩᱱᱤ ᱫᱚ ᱠᱩᱲᱤ ᱦᱚᱯᱚᱱ ᱠᱚᱣᱟᱜ ᱦᱚᱨᱚᱜ ᱵᱟᱸᱫᱮ ᱠᱚ ᱟᱹᱰᱤᱭ ᱠᱩᱥᱤᱭᱟᱜᱼᱟ᱾ ᱩᱱᱠᱩᱣᱟᱜ ᱮᱱᱮᱡ ᱥᱮᱨᱮᱧ ᱜᱮᱭ ᱮᱱᱮᱡ ᱥᱮᱨᱮᱧᱟ᱾ ᱩᱱᱠᱩᱣᱟᱜ ᱚᱝ ᱵᱷᱚᱝ ᱜᱮ ᱯᱤᱪᱷᱟᱹ ᱨᱮ ᱨᱟᱹᱥᱠᱟᱹᱭ ᱧᱟᱢᱟ᱾ ᱚᱱᱟᱛᱮ ᱞᱮᱪᱨᱮ ᱫᱚᱠᱚ ᱢᱮᱛᱟᱭᱟ᱾ ᱟᱡ ᱦᱚᱸ ᱚᱱᱟ ᱧᱩᱛᱩᱢ ᱛᱮ ᱵᱤᱠᱟᱹᱣᱚᱜ ᱨᱮ ᱵᱮᱡᱟᱨ ᱫᱚ ᱵᱟᱹᱱᱩᱜ ᱛᱟᱭᱟ᱾ ᱨᱩᱥᱤᱠᱟ ᱢᱮᱱᱛᱮ ᱞᱮᱪᱨᱮ ᱫᱚ ᱤᱱᱟᱹ ᱛᱚᱞᱦᱟᱴ ᱪᱮᱫᱟᱜ, ᱚᱱᱟ ᱵᱟᱦᱨᱮ ᱨᱮᱦᱚᱸ ᱵᱟᱝᱢᱟ ᱦᱚᱲ ᱠᱚ ᱵᱟᱲᱟᱭ ᱜᱚᱫ ᱟᱠᱟᱫᱮᱭᱟ᱾ ᱱᱮᱛᱟᱨ ᱢᱟ ᱟᱹᱰᱤ ᱫᱟᱢ ᱛᱟᱭ᱾ ᱟᱹᱰᱤ ᱜᱟᱱ ᱴᱟᱠᱟ ᱠᱟᱨ ᱛᱮᱦᱚᱸ ᱠᱟᱛᱷᱟᱭ ᱵᱟᱹᱱᱤᱡ ᱤᱫᱤᱭᱮᱭᱟ ᱠᱚ ᱥᱟᱺᱜᱤᱧ ᱫᱤᱥᱚᱢ ᱨᱮᱱ ᱦᱚᱲ ᱦᱚᱸ᱾ ᱠᱮᱥᱮᱴ ᱛᱟᱭ ᱦᱚᱸ ᱵᱟᱝᱢᱟ ᱵᱷᱟᱜᱮ ᱜᱮ ᱟᱹᱠᱷᱨᱤᱧᱚᱜ ᱠᱟᱱ ᱛᱟᱭᱟ᱾ ᱪᱟᱞᱟᱣᱮᱱ ᱫᱷᱟᱣ ᱟᱹᱫᱤᱵᱟᱹᱥᱤ ᱦᱮᱞᱢᱮᱞ ᱨᱮ ᱧᱤᱫᱟᱹ ᱟᱠᱷᱲᱟ ᱫᱚ ᱞᱮᱪᱨᱮ ᱜᱮᱭ ᱟᱸᱜᱟ ᱞᱮᱫᱟ᱾ ᱩᱱᱨᱮ ᱠᱤᱥᱠᱩ ᱥᱟᱦᱮᱵᱽ ᱦᱚᱸ ᱩᱱᱤᱭᱟᱜ ᱮᱱᱮᱡ ᱥᱮᱨᱮᱧ ᱫᱚᱭ ᱧᱮᱞ ᱞᱮᱫ ᱛᱟᱭᱟ᱾ ᱠᱤᱥᱠᱩ ᱥᱟᱦᱮᱵᱽ ᱫᱚ ᱧᱮᱞ ᱠᱟᱛᱮ ᱢᱤᱫ ᱜᱷᱟᱹᱲᱤ ᱛᱟᱭᱱᱚᱢ ᱜᱮ ᱢᱩᱞᱩᱡ ᱢᱟᱪᱷᱟ ᱞᱟᱸᱫᱟ ᱠᱟᱛᱮᱭ ᱵᱮᱨᱮᱫ ᱫᱟᱹᱲ ᱞᱮᱫᱟ᱾ ᱡᱟᱨᱣᱟ ᱦᱚᱲ ᱠᱚᱫᱚ ᱢᱤᱫ ᱧᱤᱫᱟᱹ ᱜᱮᱠᱚ ᱧᱮᱞ ᱠᱮᱫᱟ ᱡᱟᱹᱱᱤᱡ᱾ ᱥᱮᱛᱟᱜ ᱨᱮ ᱟᱸᱡᱚᱢ ᱮᱱᱟ ᱵᱟᱝᱢᱟ ᱧᱮᱧᱮᱞ ᱦᱚᱲ ᱠᱚ ᱩᱱᱤᱭᱟᱜ ᱮᱱᱮᱡ ᱥᱮᱨᱮᱧ ᱧᱮᱞ ᱠᱟᱛᱮ ᱟᱠᱚ ᱠᱩᱥᱤ ᱛᱮᱜᱮ ᱟᱹᱰᱤ ᱜᱟᱱ ᱴᱟᱠᱟ ᱠᱚ ᱨᱮᱵᱮᱫ ᱟᱫᱮ ᱛᱟᱦᱮᱸᱫ᱾ ᱦᱟᱦᱟᱲᱟᱜ ᱞᱮᱠᱟᱱ ᱮᱱᱮᱡ ᱥᱮᱨᱮᱧ ᱛᱟᱭ ᱡᱟᱨᱣᱟ ᱦᱚᱲ ᱠᱚ ᱢᱩᱫᱽᱨᱮ ᱟᱹᱰᱤ ᱜᱟᱱ ᱠᱚᱴᱷᱮᱱ ᱜᱮ ᱮᱠᱟᱞ ᱱᱟᱣᱟ ᱜᱮᱭᱟ᱾ ᱟᱠᱚ ᱢᱟ ᱵᱟᱠᱚ ᱵᱟᱰᱟᱭ, ᱧᱮᱞ ᱦᱚᱸ ᱵᱟᱝ, ᱟᱸᱡᱚᱢ ᱦᱚᱸ ᱵᱟᱝ᱾ ᱥᱮᱨᱮᱧ ᱨᱮᱭᱟᱜ ᱨᱟᱦᱟ ᱫᱚ ᱪᱮᱫ ᱨᱟᱦᱟ ᱪᱚᱝ, ᱵᱟᱝᱢᱟ ᱚᱱᱟ ᱫᱚ ᱱᱟᱦᱟᱜ ᱨᱟᱦᱟ ᱠᱟᱱᱟ᱾ ᱮᱱ ᱦᱤᱞᱳᱜ ᱩᱱᱤᱭᱟᱜ ᱮᱱᱮᱡ ᱥᱮᱨᱮᱧ ᱧᱮᱞ ᱠᱟᱛᱮ ᱡᱟᱦᱟᱸᱭ ᱠᱚᱫᱚ ᱪᱮᱫ ᱞᱮᱠᱟ ᱪᱚᱝ ᱠᱚ ᱢᱚᱱᱮ ᱠᱮᱫ, ᱢᱮᱱᱠᱷᱟᱱ ᱠᱤᱥᱠᱩ ᱥᱟᱦᱮᱵᱽ ᱫᱚᱭ ᱢᱚᱱᱮ ᱠᱮᱫᱟ, ᱚᱱᱠᱟᱱ ᱮᱱᱮᱡ ᱥᱮᱨᱮᱧ ᱡᱩᱫᱤ ᱡᱟᱦᱟᱸ ᱛᱤᱥ ᱟᱹᱫᱤᱵᱟᱹᱥᱤ ᱥᱮ ᱦᱚᱲ ᱦᱚᱯᱚᱱ ᱠᱚᱣᱟᱜ ᱪᱷᱟᱢᱰᱟ ᱞᱟᱛᱟᱨ ᱨᱮ ᱵᱚᱞᱚᱱᱟ, ᱮᱸᱰᱮᱠᱷᱟᱱ ᱢᱟᱰᱣᱟ ᱠᱷᱩᱱᱴᱤ ᱨᱟᱹᱯᱩᱫ ᱠᱟᱛᱮ ᱪᱷᱟᱢᱰᱟ ᱞᱟᱸᱫᱩᱲᱚᱜ ᱠᱷᱚᱱ ᱫᱚ ᱯᱤᱞᱪᱩ ᱦᱟᱲᱟᱢᱮ ᱡᱤᱣᱤᱫ ᱨᱩᱣᱟᱹᱲ ᱞᱮᱱ ᱨᱮᱦᱚᱸ ᱚᱦᱚᱭ ᱟᱴᱚᱠ ᱫᱟᱲᱮ ᱠᱮᱭᱟ᱾ ᱱᱚᱝᱠᱟ ᱢᱚᱱᱮ ᱠᱟᱛᱮ ᱞᱮᱪᱨᱮ ᱵᱟᱹᱵᱩ ᱞᱮᱠᱟᱱ ᱨᱩᱥᱤᱠᱟ ᱠᱚᱣᱟᱜ ᱮᱱᱮᱡ ᱥᱮᱨᱮᱧ ᱪᱮᱛᱟᱱ ᱨᱮᱫᱚ ᱠᱤᱥᱠᱩ ᱥᱟᱦᱮᱵᱟᱜ ᱟᱹᱲᱤᱥ ᱡᱟᱱᱟᱢ ᱟᱠᱟᱱᱟ᱾ ᱚᱱᱟ ᱦᱚᱛᱮᱛᱮ ᱞᱮᱪᱨᱮ ᱧᱮᱞ ᱪᱷᱚᱴ ᱜᱮ ᱥᱟᱦᱮᱵᱟᱜ ᱵᱚᱦᱚᱜ ᱫᱚ ᱦᱟᱢᱟᱞ ᱜᱚᱫ ᱮᱱ ᱛᱟᱭᱟ᱾ ᱟᱹᱰᱤ ᱡᱚᱦᱚᱲ ᱜᱮᱭ ᱵᱩᱡᱷᱟᱹᱣ ᱠᱮᱫᱟ᱾ ᱪᱮᱫ ᱮ ᱢᱮᱛᱟᱭᱟ? ᱪᱮᱠᱟᱛᱮᱭ ᱢᱮᱛᱟᱭᱟ ᱡᱮ ᱟᱭᱟᱜ ᱮᱱᱮᱡ ᱥᱮᱨᱮᱧ ᱫᱚ ᱫᱤᱞᱞᱤ ᱛᱮ ᱤᱫᱤ ᱞᱮᱠᱟᱱᱟᱜ ᱫᱚ ᱵᱟᱝ ᱠᱟᱱᱟ ᱢᱮᱱᱛᱮ? ᱞᱮᱪᱨᱮ ᱦᱮᱡ ᱪᱷᱚᱴ ᱜᱮ ᱡᱚᱦᱟᱨ ᱠᱟᱛᱮ ᱢᱤᱫᱴᱮᱱ ᱠᱮᱥᱮᱴ ᱟᱨ ᱢᱤᱫ ᱵᱤᱸᱰᱟᱹ ᱯᱷᱳᱴᱳ ᱥᱟᱦᱮᱵᱟᱜ ᱛᱤᱨᱮᱭ ᱪᱟᱞ ᱜᱚᱫ ᱠᱮᱫᱟ᱾ ᱵᱟᱝᱢᱟ ᱠᱮᱥᱮᱴ ᱫᱚ ᱱᱮᱥ ᱜᱮᱭ ᱠᱮᱥᱮᱴ ᱦᱚᱪᱚ ᱟᱠᱟᱫᱟ ᱟᱨ ᱯᱷᱳᱴᱳ ᱠᱚᱫᱚ ᱟᱹᱰᱤ ᱫᱤᱱ ᱠᱚᱨᱮᱱᱟᱜ ᱦᱚᱸ ᱢᱮᱱᱟᱜᱼᱟ᱾ ᱜᱚᱴᱟ ᱫᱤᱥᱚᱢ ᱦᱚᱲ ᱵᱟᱝᱢᱟ ᱠᱮᱥᱮᱴ ᱛᱮᱫᱚ ᱠᱚ ᱩᱢᱡᱷᱟᱹᱣ ᱜᱚᱫ ᱟᱠᱟᱱᱟ᱾ ᱦᱟᱯᱮ ᱵᱟᱠᱷᱟᱱ ᱱᱟᱥᱮᱱᱟᱜ ᱟᱸᱡᱚᱢ ᱞᱮᱢ, ᱢᱮᱱ ᱠᱟᱛᱮ ᱴᱮᱯ ᱨᱮᱠᱚᱨᱰ ᱨᱮᱭ ᱞᱟᱜᱟᱣ ᱜᱚᱫ ᱠᱮᱫ ᱛᱮ ᱥᱟᱦᱮᱵᱽ ᱟᱸᱡᱚᱢᱮ ᱫᱷᱩᱨᱟᱹᱣ ᱮᱱᱟ᱾ ᱯᱳᱭᱞᱳ ᱨᱮᱜᱮ ᱵᱳᱞ ᱨᱟᱫᱷᱟ ᱵᱳᱞ ᱥᱚᱝᱜᱚᱢ ᱦᱳᱜᱟ ᱠᱤ ᱱᱮᱦᱤ ᱨᱮᱭᱟᱜ ᱦᱚᱲ ᱨᱚᱲᱛᱮ ᱛᱚᱨᱡᱚᱢᱟ ᱥᱮᱨᱮᱧ ᱟᱸᱡᱚᱢ ᱮᱱᱟ᱾ ᱚᱱᱟ ᱟᱸᱡᱚᱢ ᱟᱸᱡᱚᱢ ᱛᱮᱜᱮ ᱢᱩᱠᱷᱤᱭᱟᱹ ᱜᱚᱢᱠᱮᱭ ᱥᱮᱴᱮᱨ ᱮᱱᱟ ᱥᱟᱦᱮᱵᱽ ᱛᱩᱞᱩᱡ ᱧᱮᱯᱮᱞᱚᱜ ᱞᱟᱹᱜᱤᱫ᱾ ᱩᱱᱤ ᱦᱚᱸ ᱡᱚᱦᱟᱨ ᱠᱟᱛᱮ ᱥᱟᱦᱮᱵᱽ ᱥᱩᱨ ᱥᱮᱫ ᱨᱮᱜᱮᱭ ᱫᱩᱲᱩᱵ ᱯᱟᱱᱛᱮᱭᱮᱱ ᱛᱮ ᱠᱮᱥᱮᱴ ᱟᱸᱡᱚᱢ ᱨᱮ ᱩᱱᱠᱤᱱ ᱛᱩᱞᱩᱡ ᱮ ᱜᱟᱛᱮᱭᱮᱱᱟ᱾ ᱜᱚᱢᱠᱮ ᱫᱚ ᱥᱟᱦᱮᱵᱽ ᱛᱩᱞᱩᱡ ᱫᱚᱭ ᱩᱯᱨᱩᱢ ᱜᱮᱭᱟ ᱨᱩᱥᱤᱠᱟ ᱞᱮᱠᱟᱛᱮ᱾ ᱢᱤᱫᱴᱮᱱ ᱥᱮᱨᱮᱧ ᱛᱟᱭᱚᱢ ᱜᱮ ᱥᱟᱦᱮᱵᱽ ᱫᱚ ᱟᱫᱚ ᱵᱟᱭ ᱟᱸᱡᱚᱢ ᱞᱟᱹᱜᱤᱫ᱾ ᱠᱮᱥᱮᱴ ᱫᱚ ᱛᱷᱤᱨ ᱠᱟᱜ ᱮ ᱢᱮᱛᱟᱫᱮᱭᱟ ᱞᱮᱪᱨᱮ᱾ ᱜᱚᱢᱠᱮ ᱥᱮᱫ ᱠᱚᱭᱚᱜ ᱠᱟᱛᱮ ᱥᱟᱦᱮᱵᱽ ᱮ ᱢᱮᱱ ᱠᱮᱫᱟ, "ᱮᱛᱮ ᱦᱚ ᱨᱩᱥᱤᱠᱟ ᱜᱚᱢᱠᱮ, ᱟᱢ ᱛᱚ ᱢᱟᱨᱮ ᱨᱩᱥᱤᱠᱟ, ᱪᱮᱫ ᱞᱮᱠᱟ ᱱᱚᱣᱟ ᱥᱮᱨᱮᱧ ᱮᱢ ᱟᱸᱡᱚᱢ ᱠᱮᱫᱟ?" ᱜᱚᱢᱠᱮ ᱫᱚ ᱱᱟᱥᱮ ᱦᱚᱸ ᱵᱟᱝ ᱩᱭᱦᱟᱹᱨ ᱠᱟᱛᱮ ᱜᱮᱭ ᱢᱮᱱ ᱨᱩᱣᱟᱹᱲ ᱠᱮᱫᱟ, "ᱦᱮᱸ ᱥᱟᱦᱮᱵᱽ, ᱱᱟᱯᱟᱭ ᱜᱤᱧ ᱟᱸᱡᱚᱢ ᱠᱮᱫᱟ᱾" ᱞᱮᱪᱨᱮ ᱫᱚ ᱠᱚᱲᱟᱢ ᱛᱟᱭ ᱟᱹᱰᱤ ᱚᱥᱟᱨᱮᱱ ᱞᱮᱠᱟᱭ ᱵᱩᱡᱽ ᱠᱮᱫᱟ᱾ ᱜᱚᱢᱠᱮᱭ ᱛᱚᱸᱜᱮ ᱟᱫᱟ, ᱵᱟᱝᱢᱟ ᱯᱮ ᱯᱩᱱ ᱢᱟᱦᱟ ᱞᱟᱦᱟ ᱜᱮ ᱟᱠᱚ ᱥᱩᱨ ᱟᱛᱳ ᱨᱮ ᱵᱩᱫᱽᱫᱤ ᱠᱚᱣᱟᱜ ᱵᱟᱯᱞᱟ ᱚᱲᱟᱜ ᱨᱮ ᱱᱚᱝᱠᱟᱱ ᱥᱮᱨᱮᱧ ᱫᱚᱭ ᱟᱸᱡᱚᱢ ᱞᱮᱫᱟ ᱢᱟᱭᱤᱠ ᱨᱮ᱾ ᱪᱩᱜᱩᱲ ᱥᱟᱺᱦᱤᱡ ᱞᱮᱪᱨᱮ ᱫᱚᱭ ᱠᱩᱞᱤ ᱜᱚᱫ ᱠᱮᱫᱟ, ᱵᱩᱫᱽᱫᱷᱤ ᱠᱚᱣᱟᱜ ᱵᱟᱯᱞᱟ ᱨᱮ ᱱᱚᱣᱟ ᱥᱮᱨᱮᱧ ᱮᱢ ᱟᱸᱡᱚᱢ ᱞᱮᱫᱟ, ᱱᱚᱝᱠᱟ ᱦᱚᱲ ᱨᱚᱲ ᱛᱮ?" ᱜᱚᱢᱠᱮᱭ ᱢᱮᱱ ᱠᱮᱫᱟ, "ᱦᱮᱸ, ᱥᱤᱱᱟᱹᱢ ᱱᱚᱝᱠᱟ ᱜᱮ, ᱛᱚᱵᱮ ᱦᱚᱲ ᱨᱚᱲ ᱛᱮᱫᱚ ᱵᱟᱝ ᱪᱚᱝ ᱪᱮᱫ ᱪᱚᱝ?" ᱜᱚᱢᱠᱮᱭᱟᱜ ᱠᱟᱛᱷᱟ ᱵᱟᱹᱦᱩ ᱠᱟᱛᱮ ᱥᱟᱦᱮᱵᱮ ᱢᱮᱱ ᱠᱮᱫᱟ, "ᱴᱷᱤᱠ ᱜᱮ ᱢᱮᱱ ᱟᱠᱟᱫᱟ ᱨᱩᱥᱤᱠᱟ ᱜᱚᱢᱠᱮ, ᱱᱚᱣᱟ ᱫᱚ ᱤᱧ ᱫᱚ ᱦᱤᱱᱫᱤ ᱥᱤᱱᱮᱢᱟ ᱨᱤᱧ ᱟᱸᱡᱚᱢ ᱞᱮᱫᱟ᱾ ᱚᱱᱟ ᱨᱮᱱᱟᱜ ᱜᱮ ᱨᱟᱹᱲ ᱛᱮᱫ ᱠᱟᱱᱟ, ᱛᱚᱵᱮ ᱠᱟᱛᱷᱟ ᱛᱮᱫ ᱫᱚ ᱦᱚᱲ ᱨᱚᱲ ᱛᱮ ᱠᱟᱱᱟ᱾ ᱠᱷᱟᱱ ᱱᱚᱣᱟ ᱫᱚ ᱟᱹᱫᱤᱵᱟᱹᱥᱤ ᱥᱮᱨᱮᱧ ᱫᱚ ᱵᱟᱝ ᱠᱟᱱᱟ᱾" ᱟᱸᱡᱚᱢ ᱠᱟᱛᱮ ᱞᱮᱪᱮᱨᱮ ᱫᱚ ᱵᱟᱭ ᱛᱷᱤᱨ ᱫᱟᱲᱮᱭᱟᱫᱟ᱾ ᱥᱟᱦᱮᱵᱮ ᱡᱮᱨᱟ ᱦᱚᱪᱚᱭᱮᱱᱟ, ᱪᱮᱠᱟᱛᱮ ᱱᱚᱣᱟ ᱫᱚ ᱟᱹᱫᱤᱵᱟᱹᱥᱤ ᱥᱮ ᱦᱚᱲ ᱥᱮᱨᱮᱧ ᱵᱟᱝ ᱠᱟᱱᱟ ᱢᱮᱱᱛᱮ? ᱟᱡ ᱛᱚ ᱦᱚᱲ ᱛᱮᱜᱮᱭ ᱥᱮᱨᱮᱧ ᱟᱠᱟᱫᱟ᱾ ᱯᱟᱹᱦᱤᱞ ᱢᱟ ᱱᱩᱠᱩ ᱥᱟᱦᱮᱵᱽ ᱮᱢᱟᱱ ᱠᱚᱜᱮ ᱯᱟᱛᱟ ᱥᱮᱨᱮᱧ, ᱞᱟᱜᱽᱲᱮ ᱥᱮᱨᱮᱧ ᱠᱚ ᱦᱚᱲ ᱨᱚᱲ ᱛᱮ ᱥᱮᱨᱮᱧ ᱦᱚᱪᱚ ᱨᱮᱭᱟᱜ ᱠᱚ ᱟᱸᱫᱳᱲ ᱵᱟᱲᱟ ᱞᱮᱫ ᱛᱟᱦᱮᱸᱫ, ᱥᱮ ᱵᱟᱝ? ᱠᱷᱟᱱ ᱟᱭᱟᱜ ᱢᱟᱛᱚ ᱦᱚᱲ ᱨᱚᱲ ᱛᱮ ᱥᱮᱨᱮᱧ ᱠᱟᱱ ᱜᱮ, ᱪᱮᱫᱟᱜ ᱛᱚᱵᱮ ᱦᱚᱲ ᱥᱮᱨᱮᱧ ᱵᱟᱝ ᱦᱩᱭᱩᱜᱼᱟ? ᱥᱟᱦᱮᱵᱽ ᱫᱚ ᱢᱩᱠᱷᱤᱭᱟᱹ ᱜᱚᱢᱠᱮ ᱴᱷᱮᱱ ᱜᱮ ᱱᱚᱣᱟ ᱛᱩᱞᱟᱹᱡᱚᱠᱷᱟ ᱨᱮᱭᱟᱜ ᱟᱺᱜᱤᱵᱷᱟᱨ ᱫᱚᱭ ᱜᱤᱰᱤ ᱞᱟᱹᱜᱤᱫ᱾ ᱩᱱᱤ ᱫᱚ ᱟᱹᱫᱤᱵᱟᱹᱥᱤ ᱮᱱᱮᱡ ᱥᱮᱨᱮᱧ ᱨᱮ ᱡᱚᱵᱮ ᱠᱟᱛᱮ ᱜᱮ ᱟᱭᱟᱜ ᱯᱩᱨᱩᱫᱷᱩᱞ ᱩᱢᱮᱨ ᱮ ᱞᱮᱵᱮᱫ ᱮᱫᱟ᱾ ᱚᱱᱟᱛᱮ ᱩᱱᱤ ᱜᱮᱭ ᱞᱟᱹᱭ ᱦᱚᱪᱚᱣᱟᱱ ᱱᱚᱣᱟ ᱞᱮᱠᱟᱱ ᱥᱮᱨᱮᱧ ᱠᱚᱫᱚ ᱟᱹᱫᱤᱵᱟᱹᱥᱤ ᱥᱮᱨᱮᱧ ᱢᱮᱛᱟᱜ ᱜᱟᱱᱚᱜᱼᱟ ᱥᱮ ᱵᱟᱝ? ᱢᱩᱠᱷᱤᱭᱟᱹ ᱜᱚᱢᱠᱮ ᱫᱚ ᱥᱟᱦᱮᱵᱽ ᱴᱷᱮᱱ ᱱᱮᱵᱚᱨᱚᱛ ᱠᱟᱛᱮ ᱤᱠᱟᱹᱭ ᱠᱚᱭ ᱠᱮᱫᱟ᱾ ᱩᱱᱤᱭᱟᱜ ᱢᱮᱱ ᱫᱚ ᱟᱡ ᱞᱮᱠᱟᱱ ᱦᱚᱲᱟᱜ ᱵᱩᱡᱽ ᱟᱨ ᱚᱯᱷᱤᱥᱟᱨ ᱥᱟᱦᱮᱵᱽ ᱞᱮᱠᱟᱱ ᱦᱚᱲᱟᱜ ᱵᱩᱡᱽ ᱨᱮᱫᱚ ᱥᱤᱧ ᱧᱤᱫᱟᱹ ᱯᱷᱟᱨᱟᱠ ᱢᱮᱱᱟᱜᱼᱟ᱾ ᱦᱟᱱᱮ ᱚᱠᱟ ᱥᱮᱨᱢᱟ ᱮᱸᱫᱮ ᱯᱟᱛᱟ ᱨᱮ ᱱᱩᱭ ᱜᱚᱢᱠᱮ, ᱩᱱᱫᱚ ᱠᱚᱲᱟᱭ ᱛᱟᱦᱮᱸ ᱠᱟᱱ ᱨᱮ ᱯᱟᱛᱟ ᱮᱱᱮᱡ ᱠᱚ ᱥᱮᱱ ᱞᱮᱱ, ᱩᱱ ᱛᱚ ᱱᱩᱠᱩ ᱥᱟᱦᱮᱵᱽ ᱮᱢᱟᱱ ᱯᱟᱹᱴᱷᱩᱣᱟᱹ ᱠᱚ ᱛᱟᱦᱮᱸ ᱠᱟᱱᱟ᱾ ᱱᱩᱠᱩ ᱮᱢᱟᱱ ᱜᱮᱛᱚ ᱰᱷᱟᱠ ᱴᱟᱢᱟᱠ ᱠᱚ ᱫᱟᱞ ᱨᱟᱹᱯᱩᱫ ᱞᱮᱫ ᱛᱟᱠᱚᱣᱟ᱾ ᱠᱟᱹᱭ ᱫᱚ ᱪᱮᱫ ᱠᱟᱛᱷᱟᱭ, ᱚᱼᱟᱹᱫᱤᱵᱟᱹᱥᱤ ᱠᱚ ᱥᱟᱢᱟᱝ ᱨᱮ ᱠᱩᱲᱤ ᱦᱚᱯᱚᱱ ᱠᱚ ᱤᱫᱤ ᱠᱟᱛᱮ ᱮᱱᱮᱡ ᱫᱚ ᱵᱟᱝ ᱜᱟᱱᱚᱜᱼᱟ᱾ ᱢᱮᱱᱠᱷᱟᱱ ᱱᱮᱜᱼᱮ ᱦᱚᱞᱟ ᱢᱟᱦᱫᱮᱨᱟᱜ ᱠᱟᱛᱷᱟ, ᱤᱱᱟᱹ ᱴᱷᱮᱱ ᱜᱮ ᱱᱩᱠᱩ ᱥᱟᱦᱮᱵᱽ ᱮᱢᱟᱱ ᱠᱚᱜᱮ ᱚᱲᱟᱜ ᱠᱷᱚᱱ ᱮᱨᱟ ᱩᱨᱩ ᱤᱫᱤ ᱚᱪᱚ ᱠᱟᱛᱮ ᱚᱼᱟᱹᱫᱤᱵᱟᱹᱥᱤ ᱠᱚ ᱥᱟᱢᱟᱝ ᱨᱮᱜᱮ ᱟᱹᱫᱤᱵᱟᱹᱥᱤ ᱯᱚᱨᱚᱵᱽ, ᱟᱹᱫᱤᱵᱟᱹᱥᱤ ᱢᱮᱞᱟ ᱧᱩᱛᱩᱢ ᱛᱮ ᱫᱤᱵᱽᱵᱤ ᱠᱚ ᱮᱱᱮᱡ ᱥᱮᱨᱮᱧ ᱦᱚᱪᱚ ᱠᱮᱫ ᱠᱚᱣᱟ ᱥᱤᱧ ᱧᱤᱫᱟᱹ᱾ ᱩᱱ ᱫᱚ ᱯᱟᱥᱮᱡ ᱱᱩᱠᱩ ᱨᱩᱥᱤᱠᱟ ᱠᱚ ᱞᱟᱦᱟ ᱞᱮᱱᱛᱮ ᱫᱳᱥ ᱞᱮᱱ, ᱟᱨ ᱱᱤᱛᱚᱜ ᱫᱚ ᱱᱩᱠᱩ ᱥᱟᱦᱮᱵᱽ ᱠᱚᱠᱚ ᱞᱟᱦᱟᱭᱮᱱᱛᱮ ᱫᱳᱥ ᱫᱚ ᱵᱟᱹᱱᱩᱜᱼᱟ᱾ ᱢᱩᱠᱷᱤᱭᱟᱹ ᱜᱚᱢᱠᱮᱭᱟᱜ ᱱᱚᱝᱠᱟ ᱠᱟᱛᱷᱟ ᱟᱡ ᱥᱮᱫ ᱛᱮᱨᱟᱝ ᱟᱜ, ᱚᱱᱟ ᱫᱚ ᱥᱟᱦᱮᱵᱽ ᱦᱩᱫᱤᱥ ᱨᱮᱜᱮ ᱵᱟᱭ ᱟᱹᱜᱩ ᱟᱠᱟᱫ ᱛᱟᱦᱮᱸᱫ᱾ ᱟᱹᱰᱤ ᱪᱟᱪᱟᱨᱦᱟᱫ ᱜᱮᱭ ᱵᱩᱡᱷᱟᱹᱣ ᱠᱮᱫᱟ᱾ ᱟᱸᱜ ᱵᱟᱜ ᱮᱱᱟᱭ᱾ ᱠᱟᱛᱷᱟ ᱦᱟᱹᱛᱲᱟᱹᱣ ᱵᱟᱲᱟ ᱠᱟᱛᱮ ᱜᱚᱢᱠᱮᱭ ᱢᱮᱱ ᱦᱚᱪᱚᱭᱮᱱᱟ ᱠᱟᱛᱷᱟᱭ, ᱚᱠᱟ ᱦᱚᱸ ᱪᱤᱨᱚᱠᱟᱞ ᱢᱤᱫ ᱞᱮᱠᱟ ᱫᱚ ᱵᱟᱝ ᱛᱟᱦᱮᱱᱟ᱾ ᱵᱚᱱᱫᱚᱞ ᱡᱩᱜᱽ ᱨᱮ ᱡᱚᱛᱚ ᱨᱮᱭᱟᱜ ᱜᱮ ᱵᱚᱱᱫᱚᱞ ᱦᱩᱭ ᱫᱟᱲᱮᱭᱟᱜᱼᱟ᱾ ᱢᱤᱫ ᱫᱤᱱ ᱦᱤᱞᱳᱜᱼᱟ ᱚᱠᱟ ᱵᱟᱹᱲᱤᱡ, ᱛᱮᱦᱮᱧ ᱫᱚ ᱚᱱᱟ ᱵᱷᱟᱜᱮ ᱦᱩᱭ ᱫᱟᱲᱮᱭᱟᱜᱼᱟ, ᱥᱮ ᱵᱮᱥᱟᱜ ᱠᱚᱫᱚ ᱵᱟᱹᱲᱤᱡ ᱦᱚᱸ ᱦᱩᱭ ᱫᱟᱲᱮᱭᱟᱜᱼᱟ᱾ ᱱᱚᱝᱠᱟ ᱦᱩᱭᱩᱜ ᱠᱷᱚᱱ ᱫᱚ ᱵᱟᱝᱢᱟ ᱚᱠᱚᱭ ᱦᱚᱸ ᱚᱦᱚ ᱠᱚ ᱟᱴᱚᱠ ᱫᱟᱲᱮ ᱠᱮᱭᱟ᱾ ᱜᱚᱢᱠᱮ ᱫᱚ ᱛᱟᱠ ᱵᱟᱛᱟᱨ ᱧᱟᱢ ᱠᱟᱛᱮᱭ ᱡᱩᱴᱤᱡ ᱜᱚᱫ ᱟᱫᱟ ᱡᱮ ᱢᱤᱫ ᱫᱤᱱ ᱚᱠᱟ ᱟᱹᱫᱤᱵᱟᱹᱥᱤ ᱮᱱᱮᱡ ᱥᱮᱨᱮᱧ ᱛᱟᱦᱮᱸ ᱠᱟᱱ, ᱛᱮᱦᱮᱧ ᱫᱚ ᱚᱱᱟ ᱚ-ᱟᱹᱫᱤᱵᱟᱹᱥᱤ ᱠᱚᱣᱟᱜ ᱜᱮ ᱦᱩᱭ ᱫᱟᱲᱮᱭᱟᱜᱼᱟ᱾ ᱥᱟᱦᱮᱵᱽ ᱫᱚ ᱟᱭᱟᱜ ᱠᱟᱛᱷᱟ ᱛᱮ ᱟᱡ ᱜᱮᱭ ᱡᱷᱟᱹᱞᱤᱜ ᱠᱟᱱ ᱞᱮᱠᱟᱭ ᱢᱚᱱᱮ ᱠᱮᱫ ᱠᱷᱟᱱ, ᱵᱮᱡᱟᱨ ᱧᱚᱜ ᱠᱟᱛᱮ ᱱᱤᱛᱚᱜ ᱚᱠᱛᱮ ᱚᱱᱟ ᱠᱚ ᱠᱟᱛᱷᱟ ᱫᱚ ᱵᱟᱝ ᱵᱟᱹᱲᱛᱤ ᱠᱟᱛᱮ ᱟᱥᱚᱞ ᱠᱟᱛᱷᱟ ᱨᱮᱭ ᱨᱩᱣᱟᱹᱲ ᱮᱱᱟ᱾ ᱢᱩᱠᱷᱤᱭᱟᱹ ᱜᱚᱢᱠᱮᱭ ᱢᱮᱛᱟᱫᱮᱭᱟ, ᱮᱱᱮᱡ ᱥᱮᱨᱮᱧ ᱫᱚᱠᱚ ᱡᱷᱟᱞᱟᱣ ᱢᱟ ᱟᱨ ᱵᱟᱨᱥᱤᱧ ᱯᱮ ᱢᱟᱦᱟ ᱛᱮᱜᱮ ᱟᱡ ᱢᱤᱫ ᱫᱷᱟᱣ ᱠᱚ ᱩᱫᱩᱜ ᱟᱭ ᱢᱟ ᱢᱮᱱᱛᱮ᱾ ᱟᱨ ᱞᱮᱪᱮᱨᱮ ᱠᱷᱟᱱ ᱫᱚ ᱟᱭᱟᱜ ᱠᱮᱥᱮᱴ ᱠᱚ ᱵᱷᱟᱜᱮ ᱧᱚᱜ ᱛᱮ ᱟᱸᱡᱚᱢ ᱠᱟᱛᱮ ᱜᱟᱯᱟ ᱛᱟᱱᱟᱜ ᱮ ᱵᱟᱰᱟᱭ ᱦᱚᱪᱚᱭᱮᱭᱟ ᱪᱮᱫ ᱪᱮᱠᱟᱭ ᱦᱩᱭᱩᱜᱼᱟ ᱢᱮᱱᱛᱮ᱾ ᱤᱱᱠᱟᱹ ᱠᱟᱛᱮ ᱮᱱ ᱦᱤᱞᱳᱜ ᱞᱮᱠᱟ ᱫᱚ ᱩᱱᱠᱤᱱ ᱵᱟᱱᱟ ᱦᱚᱲᱮ ᱨᱩᱣᱟᱹᱲ ᱠᱟᱜ ᱠᱤᱱᱟ᱾ ᱟᱹᱭᱩᱵ ᱫᱚ ᱚᱲᱟᱜ ᱨᱮ ᱫᱩᱲᱩᱵ ᱫᱩᱲᱩᱵ ᱟᱯᱤᱥ ᱨᱮ ᱦᱩᱭᱮᱱ ᱜᱟᱞᱢᱟᱨᱟᱣ ᱠᱟᱛᱷᱟ ᱠᱚᱜᱮ ᱥᱟᱦᱮᱵᱟᱜ ᱫᱤᱥᱟᱹ ᱨᱮ ᱦᱤᱡᱩᱜ ᱠᱟᱱᱟ᱾ ᱫᱤᱥᱟᱹᱭᱮᱫᱟᱭ ᱢᱩᱠᱷᱤᱭᱟᱹ ᱜᱚᱢᱠᱮᱭᱟᱜ ᱪᱟᱪᱟᱨᱦᱟᱫ ᱠᱟᱛᱷᱟ ᱠᱚ, ᱡᱟᱦᱟᱸ ᱠᱚ ᱨᱮᱭᱟᱜ ᱡᱚᱵᱟᱵ ᱫᱚ ᱥᱟᱦᱮᱵ ᱵᱟᱭ ᱮᱢ ᱟᱠᱟᱫᱟ᱾ ᱡᱩᱜᱽ ᱨᱮᱭᱟᱜ ᱦᱟᱣᱟ ᱞᱮᱠᱟ ᱛᱮᱫᱚ ᱯᱟᱥᱮᱡ ᱩᱱᱤ ᱜᱚᱢᱠᱮ ᱴᱷᱤᱠ ᱠᱟᱛᱷᱟ ᱠᱚᱜᱮᱭ ᱞᱟᱹᱭ ᱟᱠᱟᱫᱟ᱾ ᱡᱟᱦᱟᱸ ᱡᱚᱠᱷᱮᱡ ᱰᱮᱱᱥᱟᱨ ᱱᱟᱪᱱᱤ ᱢᱮᱛᱟᱭ ᱵᱟᱝ ᱜᱟᱱᱚᱜᱼᱟ᱾ ᱟᱯᱱᱟᱨ ᱚᱲᱟᱜ ᱜᱚᱢᱠᱮ ᱢᱤᱥᱮᱥ ᱢᱮᱱ ᱠᱟᱛᱮ ᱩᱯᱨᱩᱢ ᱠᱟᱭ ᱠᱷᱟᱱ ᱥᱟᱭᱟ ᱥᱟᱹᱲᱤ ᱵᱟᱝ ᱠᱤᱨᱤᱧᱟᱭ ᱨᱮᱦᱚᱸ ᱜᱟᱱᱚᱜᱼᱟ᱾ ᱚᱱᱠᱟᱱ ᱡᱚᱠᱷᱮᱡ ᱚᱱᱠᱟᱱ ᱠᱟᱛᱷᱟ ᱠᱚᱫᱚ ᱥᱮᱫᱟᱭ ᱨᱮ ᱦᱟᱲᱟᱢ ᱞᱮᱠᱟ ᱛᱮᱫᱚᱭ ᱞᱟᱹᱭ ᱫᱟᱲᱮᱭᱟᱜ ᱜᱮᱭᱟ᱾ ᱚᱱᱠᱟ ᱢᱚᱱᱮ ᱠᱟᱛᱮ ᱚᱱᱟ ᱠᱚ ᱠᱟᱛᱷᱟ ᱛᱮ ᱟᱯᱤᱥ ᱨᱮᱫᱚ ᱥᱟᱦᱮᱵ ᱟᱹᱲᱤᱥᱮ ᱟᱹᱭᱠᱟᱹᱣ ᱞᱮᱫ ᱨᱮᱦᱚᱸ ᱱᱤᱛᱚᱜ ᱫᱚᱭ ᱴᱷᱤᱠ ᱜᱮ ᱵᱩᱡᱷᱟᱹᱣ ᱮᱫᱟ᱾ ᱛᱚᱵᱮ ᱞᱮᱪᱮᱨᱮᱭᱟᱜ ᱠᱮᱥᱮᱴ ᱯᱷᱳᱴᱳ ᱠᱚ ᱧᱮᱞ ᱠᱟᱛᱮ ᱫᱚ ᱛᱟᱹᱦᱩ ᱜᱮ ᱵᱚᱦᱚᱜ ᱟᱹᱪᱩᱨᱚᱜ ᱠᱟᱱ ᱛᱟᱭᱟ᱾ ᱞᱮᱪᱮᱨᱮ ᱫᱚ ᱵᱟᱲᱟᱭ ᱦᱚᱪᱚᱭᱮ ᱨᱮᱭᱟᱜ ᱠᱟᱛᱷᱟᱭ ᱢᱮᱱ ᱟᱠᱟᱫᱮᱭᱟ᱾ ᱩᱱᱤ ᱫᱚ ᱵᱟᱠᱷᱟᱱ ᱨᱚᱠᱟ ᱥᱟᱠᱟᱢ ᱚᱞ ᱠᱟᱛᱮ ᱜᱮᱭ ᱵᱟᱰᱟᱭ ᱦᱚᱪᱚᱭᱮᱭᱟ ᱟᱭᱟᱜ ᱠᱟᱛᱷᱟ ᱠᱚᱫᱚ᱾ ᱨᱚᱠᱟ ᱜᱮᱭ ᱚᱞ ᱟᱫᱮᱭᱟ᱾ ᱟᱢᱟᱜ ᱠᱮᱥᱮᱴ ᱟᱨ ᱯᱷᱳᱴᱳ ᱠᱚᱫᱚ ᱵᱷᱟᱜᱮ ᱧᱚᱜ ᱛᱤᱧ ᱟᱸᱡᱚᱢ ᱵᱟᱲᱟ ᱠᱮᱫᱟ᱾ ᱤᱧᱟᱹᱜ ᱵᱩᱡᱽ ᱛᱮᱫᱚ ᱚᱠᱟ ᱦᱚᱸ ᱟᱹᱫᱤᱵᱟᱹᱥᱤᱭᱟᱜ ᱮᱱᱮᱡ ᱥᱮᱨᱮᱧ ᱫᱚ ᱵᱟᱝ ᱠᱟᱱ ᱛᱟᱢᱟ, ᱮᱴᱟᱜ ᱠᱚᱣᱟᱜ ᱱᱚᱠᱚᱞ ᱛᱮᱫ ᱠᱟᱱ ᱛᱟᱢᱟ᱾ ᱱᱚᱠᱚᱞ ᱫᱚ ᱮᱱᱛᱮ ᱤᱧ ᱫᱚ ᱵᱟᱹᱲᱤᱡ ᱫᱚ ᱵᱟᱹᱧ ᱢᱮᱛᱟᱜ ᱠᱟᱱ ᱛᱟᱢᱟ, ᱛᱚᱵᱮ ᱡᱟᱦᱟᱸ ᱫᱚ ᱟᱹᱫᱤᱵᱟᱹᱥᱤ ᱠᱚᱣᱟᱜ ᱮᱱᱮᱡ ᱥᱮᱨᱮᱧ ᱵᱟᱝ ᱠᱟᱱ, ᱚᱱᱠᱟᱱᱟᱜ ᱫᱚ ᱤᱧ ᱫᱚ ᱫᱤᱞᱞᱤ ᱛᱮ ᱤᱫᱤ ᱵᱟᱹᱧ ᱨᱮᱵᱮᱱ ᱠᱟᱱᱟ᱾ ᱢᱤᱫᱴᱮᱱ ᱠᱟᱛᱷᱟ, ᱡᱟᱹᱱᱤᱡ ᱟᱢ ᱫᱚ ᱵᱟᱢ ᱵᱟᱰᱟᱭᱟ ᱡᱮ ᱱᱚᱠᱚᱞ ᱨᱮᱭᱟᱜ ᱠᱚᱫᱚᱨ ᱫᱚ ᱚᱸᱰᱮ ᱜᱮ, ᱚᱠᱟᱨᱮ ᱟᱥᱚᱞ ᱨᱮᱭᱟᱜ ᱟᱦᱞᱟ ᱵᱟᱝ ᱥᱮᱴᱮᱨ ᱟᱠᱟᱱᱟ᱾ ᱟᱢᱟᱜ ᱮᱱᱮᱡ ᱡᱟᱦᱟᱸ ᱨᱮ ᱡᱟᱦᱟᱸᱭ ᱠᱚ ᱧᱮᱞ ᱞᱟᱹᱜᱤᱫ ᱛᱮᱠᱚ ᱫᱟᱹᱲ ᱠᱷᱟᱫᱽᱞᱮᱜ ᱠᱟᱱ, ᱩᱱᱠᱩ ᱴᱷᱮᱱ ᱫᱚ ᱟᱥᱚᱞᱟᱜ ᱫᱚ ᱟᱹᱣᱨᱤ ᱥᱮᱴᱮᱨᱚᱜᱼᱟ᱾ ᱟᱢᱟᱜ ᱮᱱᱮᱡ ᱥᱮᱨᱮᱧ ᱦᱚᱲ ᱠᱚ ᱫᱚᱢᱮ ᱠᱚ ᱧᱮᱞ ᱞᱟᱹᱜᱤᱫᱚᱜ ᱠᱟᱱᱟ᱾ ᱧᱮᱞ ᱠᱟᱛᱮ ᱫᱚ ᱟᱞᱚᱢ ᱢᱚᱱᱮᱭᱟ ᱩᱱᱠᱩ ᱫᱚ ᱫᱚᱢᱮ ᱠᱚ ᱠᱩᱥᱤᱭᱟᱛᱟᱢ ᱠᱟᱱᱟ ᱢᱮᱱᱛᱮ᱾ ᱦᱩᱫᱤᱥ ᱠᱟᱜ ᱢᱮ, ᱩᱱᱠᱩ ᱫᱚ ᱜᱟᱹᱲᱤ ᱮᱱᱮᱡ ᱧᱮᱞ ᱞᱟᱹᱜᱤᱫ ᱦᱚᱸᱠᱚ ᱫᱟᱹᱲ ᱠᱷᱟᱫᱽᱞᱮᱜᱼᱟ᱾ ᱩᱱᱠᱩ ᱫᱚ ᱚᱱᱟ ᱠᱚᱫᱚ ᱟᱸᱜᱚᱪ ᱞᱟᱹᱜᱤᱫ ᱫᱚ ᱵᱟᱠᱚ ᱧᱮᱞᱮᱫ ᱛᱟᱢᱟ, ᱢᱤᱫ ᱜᱷᱟᱹᱲᱤ ᱨᱟᱹᱥᱠᱟᱹ ᱞᱟᱹᱜᱤᱫ᱾ ᱦᱮᱸ, ᱟᱢᱟᱜ ᱱᱚᱠᱚᱞ ᱮᱱᱮᱡ ᱥᱮᱨᱮᱧ ᱨᱮᱭᱟᱜ ᱟᱥᱚᱞ ᱢᱩᱴᱷᱟᱹᱱ ᱫᱚ ᱫᱤᱞᱞᱤ ᱨᱮᱱ ᱧᱮᱧᱮᱞ ᱠᱚᱫᱚ ᱠᱚ ᱧᱮᱞ ᱟᱠᱟᱫᱟ ᱠᱷᱟᱱ ᱚᱸᱰᱮ ᱫᱚ ᱟᱢᱟᱜ ᱮᱱᱮᱡ ᱥᱮᱨᱮᱧ ᱠᱚᱫᱚᱨ ᱢᱟ ᱵᱟᱝ ᱜᱮᱭ ᱧᱟᱢ, ᱵᱚᱨᱚᱝ ᱩᱞᱴᱟᱹᱛᱮ ᱱᱚᱠᱚᱞ ᱫᱳᱥ ᱛᱮ ᱰᱟᱸᱰᱚᱢ ᱦᱚᱸᱠᱚ ᱰᱟᱸᱰᱚᱢ ᱫᱟᱲᱮᱭᱟᱢᱟ᱾ ᱢᱟ ᱵᱩᱡᱽ ᱢᱮ, ᱮᱸᱰᱮᱠᱷᱟᱱ ᱚᱸᱰᱮ ᱠᱤ ᱟᱢᱟᱜ ᱪᱟᱞᱟᱜ ᱡᱩᱛᱚᱜ ᱛᱮ? ᱦᱮᱸ, ᱟᱢ ᱫᱚ ᱡᱟᱹᱱᱤᱡ ᱟᱹᱣᱨᱤᱢ ᱦᱩᱫᱤᱥ ᱧᱟᱢᱟ ᱡᱮ ᱥᱮᱨᱮᱧ ᱨᱮᱭᱟᱜ ᱨᱟᱹᱲ ᱜᱮ ᱟᱥᱚᱞ ᱛᱮᱫ ᱫᱚ, ᱨᱚᱲ ᱫᱚ ᱵᱟᱝ᱾ ᱠᱷᱟᱱ ᱨᱟᱹᱲ ᱫᱚᱦᱚ ᱠᱟᱛᱮ ᱨᱚᱲ ᱯᱟᱞᱴᱟᱣ ᱞᱮᱠᱷᱟᱱ ᱜᱮ ᱥᱮᱨᱮᱧ ᱨᱮᱭᱟᱜ ᱢᱟᱡᱽ ᱛᱮᱫ ᱫᱚ ᱵᱟᱝ ᱯᱟᱞᱴᱟᱜᱼᱟ᱾ ᱟᱢ ᱫᱚ ᱨᱩᱥᱤᱠᱟ ᱦᱚᱲ, ᱤᱧ ᱫᱩᱧ ᱢᱮᱛᱟᱢᱟ, ᱟᱢᱟᱜ ᱠᱩᱨᱩᱢᱩᱴᱩ ᱫᱚ ᱟᱹᱫᱤᱵᱟᱹᱥᱤ ᱠᱚᱣᱟᱜ ᱮᱱᱮᱡ ᱥᱮᱨᱮᱧ ᱨᱮᱜᱮ ᱛᱟᱦᱮᱸ ᱞᱮᱱᱠᱷᱟᱱ ᱟᱹᱫᱤᱵᱟᱹᱥᱤ ᱮᱱᱮᱡ ᱥᱮᱨᱮᱧ ᱟᱨᱦᱚᱸ ᱪᱤᱠᱟᱹᱲ ᱠᱟᱛᱮ ᱪᱮᱛᱟᱱ ᱥᱮᱫ ᱨᱟᱠᱟᱵ ᱫᱟᱲᱮ ᱠᱚᱜᱼᱟ᱾ ᱯᱟᱪᱮᱫ ᱱᱤᱛ ᱫᱚᱢ ᱢᱮᱱᱟ, ᱟᱹᱫᱤᱵᱟᱹᱥᱤ ᱮᱱᱮᱡ ᱥᱮᱨᱮᱧ ᱫᱚ ᱛᱚᱵᱮ ᱚᱠᱟ ᱠᱚ? ᱟᱹᱫᱤᱵᱟᱹᱥᱤ ᱮᱱᱮᱡ ᱥᱮᱨᱮᱧ ᱫᱚ ᱤᱧ ᱫᱚ ᱚᱱᱟ ᱠᱚᱜᱮᱧ ᱢᱮᱛᱟᱜ ᱠᱟᱱᱟ, ᱚᱠᱟ ᱮᱱᱮᱡ ᱥᱮᱨᱮᱧ ᱨᱮ ᱟᱹᱫᱤᱵᱟᱹᱥᱤ ᱠᱚᱣᱟᱜ ᱡᱤᱭᱚᱱ ᱱᱟᱞᱟ ᱨᱮᱭᱟᱜ ᱫᱟᱜ ᱮᱱᱟᱝ ᱠᱷᱚᱱ ᱵᱩᱦᱤᱞ ᱠᱟᱛᱮ ᱫᱷᱤᱱᱟᱹᱱ ᱦᱟᱹᱵᱤᱡ ᱵᱩᱦᱤᱞᱚᱜᱼᱟ, ᱥᱮ ᱵᱟᱠᱷᱟᱱ ᱥᱚᱡᱷᱮ ᱠᱟᱛᱷᱟ ᱛᱮᱫᱚ ᱡᱤᱭᱚᱱ ᱱᱟᱞᱟ ᱥᱮ ᱡᱤᱭᱟᱹᱲ ᱜᱟᱰᱟ ᱨᱮᱭᱟᱜ ᱫᱟᱜ ᱧᱩ ᱧᱩ ᱛᱮ ᱟᱹᱫᱤᱵᱟᱹᱥᱤ ᱠᱚᱣᱟᱜ ᱦᱚᱞᱟ ᱛᱮᱦᱮᱧ ᱜᱟᱯᱟ ᱨᱮᱭᱟᱜ ᱪᱤᱛᱟᱹᱨ ᱚᱠᱟ ᱠᱚ ᱮᱱᱮᱡ ᱥᱮᱨᱮᱧ ᱨᱮ ᱡᱷᱟᱞᱠᱟᱣᱜᱼᱟ, ᱚᱱᱟ ᱠᱚᱜᱮ ᱟᱹᱫᱤᱵᱟᱹᱥᱤ ᱮᱱᱮᱡ ᱥᱮᱨᱮᱧ ᱫᱚ᱾ ᱟᱢ ᱛᱚ ᱫᱤᱥᱚᱢ ᱫᱟᱬᱟᱱ ᱦᱚᱲ ᱦᱚᱸ ᱠᱟᱱᱟᱢ, ᱤᱧᱟᱹᱜ ᱱᱚᱣᱟ ᱠᱟᱛᱷᱟ ᱠᱚ ᱟᱨᱦᱚᱸ ᱯᱩᱨᱩᱫᱷᱩᱞ ᱠᱚᱴᱷᱮᱱ ᱢᱤᱞᱟᱹᱣ ᱠᱟᱛᱮ ᱧᱮᱞ ᱞᱮᱜᱟᱭ ᱢᱮ ᱵᱟᱲᱮ᱾ ᱦᱮᱸ, ᱟᱨ ᱢᱤᱫᱴᱮᱱ ᱠᱟᱛᱷᱟ, ᱚᱠᱟ ᱡᱚᱠᱷᱮᱡ ᱥᱚᱨᱠᱟᱨ ᱦᱚᱸ ᱟᱹᱫᱤᱵᱟᱹᱥᱤ ᱠᱚᱣᱟᱜ ᱮᱱᱮᱡ ᱥᱮᱨᱮᱧ ᱞᱟᱭᱼᱞᱟᱠᱪᱟᱨ ᱧᱮᱞ ᱩᱨᱩᱢ ᱞᱟᱹᱜᱤᱫ ᱫᱤᱞᱞᱤ ᱠᱷᱚᱱ ᱟᱛᱳ ᱛᱮᱭ ᱦᱤᱡᱩᱜ ᱞᱟᱹᱜᱤᱫᱚᱜ ᱠᱟᱱᱟ, ᱩᱱ ᱡᱚᱠᱷᱮᱡ ᱟᱯᱮ ᱞᱮᱠᱟᱱ ᱨᱩᱥᱤᱠᱟ ᱠᱚ ᱟᱹᱫᱤᱵᱟᱹᱥᱤ ᱮᱱᱮᱡ ᱥᱮᱨᱮᱧ ᱠᱚᱫᱚ ᱟᱛᱳ ᱠᱷᱚᱱ ᱪᱷᱩᱰᱟᱹᱨ ᱠᱟᱛᱮ ᱮᱠᱟᱞ ᱛᱮᱯᱮ ᱥᱚᱨᱚᱜᱽ ᱯᱩᱨᱤᱭᱮᱫᱟ᱾ ᱱᱚᱣᱟ ᱜᱮ ᱟᱹᱰᱤ ᱫᱩᱠ ᱨᱮᱭᱟᱜ ᱫᱚ᱾ ᱟᱯᱮ ᱛᱚ ᱢᱤᱢᱤᱫ ᱜᱚᱴᱮᱱ ᱠᱟᱹᱨᱤᱜᱚᱞ ᱠᱟᱱᱟ ᱯᱮ᱾ ᱟᱯᱮ ᱡᱩᱫᱤ ᱟᱹᱫᱤᱵᱟᱹᱥᱤ ᱮᱱᱮᱡ ᱥᱮᱨᱮᱧ ᱪᱮᱛᱟᱱ ᱨᱮᱜᱮ ᱟᱯᱮᱭᱟᱜ ᱠᱩᱨᱩᱢᱩᱴᱩ ᱯᱮ ᱫᱚᱦᱚ ᱠᱮᱭᱟ, ᱥᱟᱹᱨᱤᱜᱮ ᱟᱯᱮ ᱫᱚ ᱥᱚᱢᱟᱡᱽ ᱨᱮᱱ ᱠᱟᱹᱨᱤᱜᱚᱞ ᱢᱮᱱᱛᱮ ᱢᱟᱹᱱ ᱯᱮ ᱧᱟᱢ ᱠᱮᱭᱟ᱾ ᱵᱟᱝ ᱨᱮᱫᱚ ᱟᱯᱮ ᱫᱚ ᱥᱚᱢᱟᱡᱽ ᱨᱮᱱ ᱞᱮᱪᱨᱮ ᱜᱮ᱾ ᱵᱟᱝ ᱠᱚᱲᱟ, ᱵᱟᱝ ᱠᱩᱲᱤ᱾ ᱢᱟ ᱛᱚᱵᱮ ᱫᱟᱨᱟ ᱠᱟᱱ ᱫᱷᱟᱣ ᱛᱮᱫᱚ ᱫᱤᱞᱞᱤᱢ ᱥᱮᱱ ᱫᱟᱲᱮᱜ ᱞᱮᱠᱟᱢ ᱠᱩᱨᱩᱢᱩᱴᱩᱭᱟ᱾ ᱱᱚᱝᱠᱟ ᱠᱟᱛᱮ ᱤᱱᱟᱹ ᱫᱷᱟᱣ ᱫᱚ ᱠᱤᱥᱠᱩ ᱥᱟᱦᱮᱵᱽ ᱢᱩᱠᱷᱤᱭᱟᱹ ᱜᱚᱢᱠᱮ ᱛᱟᱠᱚ ᱜᱮ ᱫᱤᱞᱞᱤ ᱛᱮᱫᱚᱭ ᱤᱫᱤ ᱞᱮᱫ ᱠᱚᱣᱟ᱾ ᱞᱮᱪᱨᱮ ᱵᱟᱹᱵᱩ ᱫᱚᱭ ᱯᱷᱟᱹᱥᱩᱲ ᱦᱚᱪᱚᱭᱮᱱᱟ᱾ ᱥᱟᱦᱮᱵᱟᱜ ᱱᱚᱝᱠᱟᱱ ᱛᱩᱞᱟᱹᱡᱚᱠᱷᱟ ᱠᱟᱛᱮ ᱵᱤᱪᱟᱹᱨ ᱛᱤᱱᱟᱹᱜ ᱴᱷᱤᱠ ᱞᱮᱱᱟ ᱥᱮ ᱵᱟᱝ, ᱚᱱᱟ ᱫᱚ ᱱᱤᱛᱚᱜ ᱦᱚᱸ ᱦᱚᱲ ᱠᱚ ᱛᱩᱞᱟᱹᱡᱚᱠᱷᱟᱜ ᱠᱟᱱ ᱜᱮᱭᱟ᱾